ᱜᱟᱰᱟ ᱥᱮᱱ ᱤᱧ ᱦᱮᱡ ᱞᱮᱱ ᱛᱟᱦᱮᱸᱫ᱾ ᱟᱨ ᱜᱟᱰᱟ ᱨᱮ ᱟᱞᱮ ᱨᱮᱱ ᱜᱤᱫᱽᱨᱟᱹ ᱟᱨ ᱡᱟᱠᱤ ᱮᱴᱟᱜ ᱟᱹᱛᱩ ᱨᱮᱱ ᱟᱨ ᱟᱞᱮ ᱟᱹᱛᱩ ᱨᱮᱱ ᱵᱚᱞ ᱠᱚᱠᱚ ᱠᱷᱮᱞᱳ ᱠᱟᱱ ᱛᱟᱦᱮᱸᱫ᱾ ᱟᱫᱚ ᱧᱮᱞ ᱠᱮᱫ ᱠᱚᱣᱟᱧ, ᱟᱫᱚ ᱤᱧ ᱞᱟᱹᱭ ᱦᱟᱯᱮ ᱱᱚᱸᱰᱮ ᱠᱟᱹᱴᱤᱡ ᱵᱞᱚᱜ ᱛᱚᱨᱟᱧ, ᱫᱮᱞᱟ ᱵᱚᱱ ᱧᱮᱞ ᱧᱚᱜ ᱠᱚᱣᱟ᱾ ᱟᱨ ᱥᱤᱛᱩᱝ ᱨᱮ, ᱟᱨ ᱱᱤᱛᱚᱜ ᱫᱚ ᱪᱮᱛᱟ ᱦᱟᱯ ᱴᱟᱭᱤᱢ ᱧᱚᱜ ᱠᱟᱱ ᱛᱟᱠᱚᱣᱟ, ᱧᱮᱞᱮᱫ ᱠᱚᱣᱟ ᱯᱮ᱾ ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱫᱚ ᱱᱟᱜ ᱰᱤᱭᱩᱴᱤ ᱠᱷᱚᱡ ᱦᱮᱡ ᱵᱟᱲᱟ ᱦᱩᱭᱱᱟ ᱟᱨ ᱛᱩᱯᱩ ᱵᱟᱲᱟ ᱦᱩᱭᱱᱟ᱾ ᱟᱨ ᱧᱮᱞᱤᱧ ᱠᱟᱱᱟ ᱯᱮ, ᱨᱮᱰᱤ ᱜᱚᱫ ᱱᱟᱹᱧ ᱱᱤᱛᱚᱜ ᱛᱮᱫᱚ᱾ ᱫᱟᱠᱟ ᱦᱚᱸ ᱱᱟᱜ ᱨᱮᱸᱜᱮᱡ ᱠᱟᱱᱟ᱾ ᱛᱮᱦᱮᱧ ᱫᱚ ᱱᱟᱜ ᱫᱟᱹᱛᱟᱹᱱᱤ ᱠᱚ ᱡᱷᱚᱛᱚ ᱢᱤᱫ ᱫᱷᱟᱣ ᱨᱮᱜᱮ ᱛᱩᱯᱩᱱ ᱠᱚ ᱪᱟᱵᱟ ᱠᱮᱜᱼᱟᱹᱧ᱾ ᱟᱨ ᱱᱤᱛᱚᱜ ᱫᱚ ᱱᱟᱜ ᱫᱟᱠᱟ ᱠᱚ ᱱᱟᱜ ᱡᱚᱢ ᱵᱟᱲᱟ ᱦᱩᱭᱩᱜᱼᱟ᱾ ᱵᱟᱹᱦᱩ ᱱᱟᱜ ᱛᱩᱯᱩ ᱦᱩᱭ ᱤᱫᱤ ᱜᱚᱫ ᱮᱱᱟ, ᱟᱫᱚ ᱯᱟᱞᱟᱴᱚᱜ ᱠᱟᱱᱟ᱾ ᱟᱨ ᱟᱞᱮᱨᱮᱱ ᱱᱚᱸᱰᱮ ᱜᱤᱫᱽᱨᱟᱹ ᱠᱚ ᱠᱟᱹᱢᱤ ᱯᱩᱨᱟᱹ ᱠᱷᱮᱞᱳ ᱠᱟᱱᱟ ᱠᱚ᱾ ᱱᱩᱭ ᱟᱞᱮ ᱦᱤᱨᱳ ᱢᱟᱹᱰᱩᱣᱟᱹ ᱪᱟᱵᱟᱭᱮᱱᱟ, ᱯᱚᱠᱟ ᱢᱟᱹᱰᱩᱣᱟᱹ ᱪᱟᱵᱟ᱾ ᱧᱮᱞ ᱯᱮ ᱱᱚᱸᱰᱮ ᱪᱮᱫ ᱪᱤᱠᱟᱹᱭᱮᱫᱼᱟ᱾ ᱱᱚᱸᱰᱮ ᱜᱚᱲᱟᱭᱮᱫᱼᱟ ᱠᱚ ᱜᱟᱹᱰᱤ᱾ ᱟᱨ ᱫᱮᱞᱟ ᱵᱚᱱ ᱵᱟᱦᱨᱮ ᱥᱮᱫ ᱵᱚᱱ ᱪᱟᱞᱟᱣ ᱞᱮᱱ ᱜᱮ᱾ ᱟᱨ ᱱᱤᱛᱚᱜ ᱫᱚ ᱱᱟᱦᱟᱜ ᱟᱲᱟᱜ ᱥᱤᱫ ᱪᱟᱞᱟᱜ ᱠᱟᱱᱟ᱾ ᱟᱭᱳ ᱫᱚ ᱱᱟᱦᱟᱜ ᱪᱟᱞᱟᱣᱮᱱᱟ ᱱᱟᱦᱟᱜ ᱟᱲᱟᱜ ᱥᱤᱫ᱾ ᱟᱨ ᱱᱩᱠᱩ ᱢᱟᱹᱰᱩᱣᱟᱹ ᱧᱮᱞ ᱠᱚᱯᱮ, ᱱᱚᱰᱮ ᱠᱚ ᱠᱷᱮᱞᱳ ᱠᱟᱱᱟ ᱱᱟᱦᱟᱜ᱾ ᱟᱨ ᱩᱱᱤ ᱫᱚ ᱱᱟᱦᱟᱜ ᱥᱩᱢᱚᱱ, ᱱᱩᱭ ᱫᱚ ᱦᱩᱭᱩᱜ ᱠᱟᱱᱟ ᱟᱞᱮᱭᱤᱡ ᱦᱤᱨᱳ, ᱡᱟᱠᱤ ᱠᱟᱱᱟ᱾ ᱟᱨ ᱱᱩᱭ ᱫᱚ ᱦᱩᱭᱩᱜ ᱠᱟᱱᱟ ᱵᱚᱰᱤ᱾ ᱠᱚᱭᱚᱜ ᱯᱮᱥᱮ᱾ ᱟᱨ ᱱᱚᱰᱮ ᱫᱚ ᱱᱟᱦᱟᱜ ᱵᱟᱹᱦᱩ ᱫᱟᱠᱟᱭ ᱞᱩᱭᱮᱫᱼᱟ ᱱᱟᱦᱟᱜ ᱱᱚᱰᱮ᱾ ᱟᱨ ᱤᱧ ᱢᱟ ᱱᱚᱜᱼᱚ ᱱᱚᱰᱮ ᱢᱮᱱᱟᱜ ᱠᱟᱫᱤᱧᱟ, ᱧᱮᱞ ᱫᱟᱲᱮᱭᱟᱹᱧ ᱠᱟᱱᱟ ᱯᱮ᱾ ᱟᱨ ᱫᱮᱞᱟ ᱵᱚᱱ ᱫᱟᱠᱟ ᱵᱚᱱ ᱡᱚᱢ ᱞᱮᱜᱮ᱾ ᱟᱨ ᱱᱚᱰᱮ ᱠᱚ ᱜᱤᱫᱽᱨᱟᱹ ᱠᱚ ᱢᱮᱱᱟᱜ ᱠᱚ ᱛᱟᱞᱮᱭᱟ᱾ ᱟᱨ ᱱᱚᱰᱮ ᱫᱚ ᱱᱟᱦᱟᱜ ᱟᱭᱳ ᱪᱟᱞᱟᱜ ᱠᱟᱱᱟ᱾ ᱟᱨ ᱦᱩᱲᱩ ᱠᱚ ᱛᱟᱥᱮ ᱠᱟᱱᱟ᱾ ᱦᱮᱸ, ᱱᱚᱰᱮ ᱦᱩᱲᱩ ᱛᱟᱥᱮ ᱠᱟᱱᱟ᱾ ᱱᱚᱰᱮᱱᱟᱜ ᱦᱩᱲᱩ ᱛᱟᱥᱮ ᱠᱟᱱᱟ᱾ ᱟᱨ ᱱᱚᱣᱟ ᱦᱩᱲᱩ ᱟᱭᱳ ᱞᱟᱹᱭ ᱠᱟᱜ ᱧᱮᱞ ᱦᱟᱛᱟᱲ ᱵᱤᱱ᱾ ᱛᱚ ᱵᱟᱹᱦᱩ ᱱᱟᱜ ᱧᱮᱞ ᱦᱟᱛᱟᱲ ᱛᱟᱵᱚᱱᱟ᱾ ᱤᱧ ᱟᱨ ᱦᱚᱞᱟ ᱚᱠᱟ ᱥᱮᱫ ᱤᱧ ᱪᱟᱞᱟᱣ ᱠᱟᱱᱟ, ᱚᱱᱛᱮ ᱱᱟᱜ ᱪᱟᱞᱟᱣ ᱦᱩᱭᱩᱜᱼᱟ᱾ ᱟᱨ ᱫᱮᱞᱟ ᱵᱚᱱ ᱫᱟᱠᱟ ᱵᱚᱱ ᱡᱚᱢ ᱧᱚᱜ ᱞᱮᱜᱮ, ᱟᱹᱰᱤ ᱠᱚᱴᱨᱟ ᱨᱮᱸᱜᱮᱡ ᱠᱟᱱᱟ᱾ ᱫᱮᱞᱟ ᱵᱚᱱ᱾ ᱥᱟᱱᱟᱢ ᱠᱚ ᱱᱚᱜᱼᱚ ᱱᱤᱛᱚᱜ ᱟᱭᱳ ᱫᱚ ᱱᱟᱦᱟᱜ ᱪᱟᱞᱟᱜ ᱠᱟᱱᱟᱭ ᱱᱟᱦᱟᱜ ᱟᱲᱟᱜ ᱞᱟᱹᱭ ᱦᱚᱴᱚ ᱞᱟᱜᱼᱟᱭ᱾ ᱟᱨ ᱱᱚᱣᱟ ᱱᱤᱛᱚᱜ ᱫᱚ ᱱᱟᱦᱟᱜ ᱱᱚᱣᱟ ᱚᱲᱟᱜ ᱨᱮ ᱫᱟᱠᱟ ᱡᱚᱢ ᱦᱩᱭᱩᱜ ᱠᱟᱱᱟ, ᱟᱨ ᱦᱟᱱᱟ ᱚᱲᱟᱜ ᱫᱚ ᱱᱟᱦᱟᱜ ᱚᱱᱛᱮ ᱫᱚ ᱱᱟᱦᱟᱜ ᱟᱹᱭᱥᱟᱹ ᱵᱟᱭ ᱵᱚᱞᱚᱱ ᱠᱟᱱᱟ᱾ ᱟᱨ ᱛᱮᱦᱮᱧᱟᱜ ᱩᱛᱩ ᱫᱚ ᱱᱟᱦᱟᱜ ᱟᱹᱭᱥᱟᱹ ᱜᱮ, ᱡᱟᱠᱤ ᱱᱚᱣᱟ ᱡᱤᱞ ᱩᱛᱩ ᱠᱟᱱᱟ ᱱᱟᱦᱟᱜ᱾ ᱟᱨ ᱱᱩᱭ ᱟᱞᱮᱭᱤᱡ ᱦᱤᱨᱳ ᱡᱚᱢᱮᱜᱼᱟᱭ ᱵᱟᱥᱠᱮ ᱫᱟᱠᱟ, ᱟᱡ ᱫᱚ ᱡᱚᱢᱮᱜᱼᱟᱭ᱾ ᱪᱮᱫ ᱛᱟᱨ ᱟᱹᱲᱤᱥ ᱟᱠᱟᱱ ᱛᱮ ᱵᱟᱥᱠᱮ ᱫᱟᱠᱟ ᱛᱮᱦᱮᱧ ᱫᱚ ᱡᱚᱢᱮᱜᱼᱟᱭ᱾ ᱟᱨ ᱡᱤᱞ ᱩᱛᱩ ᱥᱟᱶ᱾ ᱟᱨ ᱦᱟᱱᱟ ᱚᱲᱟᱜ ᱢᱟ ᱡᱟᱠᱤ ᱟᱹᱭᱥᱟᱹ ᱱᱟᱦᱟᱜ ᱵᱟᱭ ᱵᱚᱞᱚᱱᱟ᱾ ᱟᱨ ᱫᱮᱞᱟ ᱵᱚᱱ ᱡᱚᱢ ᱞᱮᱜᱮ, ᱤᱱᱟᱹ ᱯᱚᱨᱮ ᱵᱚᱱ ᱮᱛᱚᱦᱚᱵᱟ ᱱᱟᱦᱟᱜ ᱵᱞᱚᱜ᱾ ᱟᱨ ᱦᱚᱞᱟ ᱚᱠᱟ ᱥᱮᱫ ᱱᱟᱜ ᱤᱧ ᱪᱟᱞᱟᱣ ᱞᱮᱱᱟ, ᱚᱱᱛᱮ ᱱᱟᱜ ᱪᱟᱞᱟᱣ ᱦᱩᱭᱩᱜᱼᱟ᱾ ᱟᱨ ᱫᱮᱞᱟ ᱵᱚᱱ ᱡᱚᱢ ᱞᱮᱜᱮ᱾ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱤᱧ ᱫᱟᱫᱟᱭᱤᱡ ᱜᱤᱫᱽᱨᱟᱹ ᱱᱟᱦᱟᱜ ᱮ ᱤᱫᱤ ᱠᱟᱜᱼᱟ, ᱡᱟᱠᱤ ᱥᱟᱭᱠᱮᱞ ᱱᱟᱦᱟᱜ ᱤᱫᱤ ᱠᱟᱜᱼᱟ᱾ ᱛᱤᱱ ᱨᱮ ᱱᱟᱦᱟᱜ ᱦᱤᱡᱩᱜ ᱠᱟᱱᱟᱭ, ᱩᱱᱤ ᱵᱚᱱ ᱛᱟᱺᱜᱤᱭᱮᱭᱟ᱾ ᱛᱟᱯᱚᱨᱮ ᱦᱚᱞᱟ ᱥᱮᱫ ᱱᱟᱦᱟᱜ ᱪᱟᱞᱟᱣ ᱦᱩᱭᱩᱜᱼᱟ᱾ ᱟᱨ ᱱᱚᱜᱼᱚᱭ ᱱᱚᱰᱮ ᱵᱟᱹᱦᱩ ᱧᱮᱞᱮᱯᱮ, ᱴᱷᱚᱱᱰᱟ ᱧᱩᱭᱮᱫᱼᱟᱭ᱾ ᱟᱨ ᱫᱮᱞᱟ ᱤᱧ ᱦᱚᱧ ᱧᱩ ᱧᱚᱜᱟ, ᱛᱟᱯᱚᱨᱮ ᱧᱩ ᱧᱚᱜ ᱦᱩᱭ ᱯᱚᱨᱮ ᱱᱟᱦᱟᱜ ᱪᱟᱞᱟᱣ ᱦᱩᱭᱩᱜᱼᱟ᱾ ᱡᱤᱞ ᱟᱹᱜᱩ ᱱᱟᱦᱟᱜ ᱫᱚ ᱚᱠᱚᱭ ᱟᱹᱜᱩ ᱠᱮᱜᱼᱟ, ᱚᱠᱚᱭ ᱵᱟᱯᱮ ᱟᱸᱡᱚᱢ ᱟᱠᱟᱫ, ᱠᱤᱱᱛᱩ ᱚᱱᱟ ᱫᱚ ᱵᱟᱹᱦᱩ ᱱᱟᱦᱟᱜ ᱚᱠᱚᱭ ᱜᱤᱫᱽᱨᱟᱹ ᱛᱟᱨ ᱵᱷᱮᱡᱟ ᱠᱮᱫᱮᱭᱟ᱾ ᱟᱫᱚ ᱤᱧ ᱢᱟ ᱰᱤᱭᱩᱴᱤ ᱠᱚᱧ ᱪᱟᱞᱟᱣ ᱵᱟᱲᱟ ᱞᱮᱱᱟ, ᱟᱫᱚ ᱦᱮᱡ ᱵᱟᱲᱟ ᱦᱩᱭᱱᱟ᱾ ᱟᱨ ᱫᱮᱞᱟ ᱵᱚ, ᱛᱤᱱ ᱨᱮᱱᱟᱜ ᱟᱹᱜᱩᱭᱮᱜᱼᱟ, ᱤᱱᱟᱹ ᱯᱚᱨᱮ ᱵᱚᱱ ᱪᱟᱞᱟᱜᱼᱟ ᱱᱟᱦᱟᱜ᱾ ᱛᱚ ᱫᱮᱞᱟ᱾ ᱜᱟᱰᱟ ᱥᱮᱫ ᱱᱟᱜ ᱤᱧ ᱦᱮᱡ ᱞᱮᱱ ᱛᱟᱦᱮᱸᱫ, ᱟᱨ ᱜᱟᱰᱟ ᱨᱮ ᱟᱞᱮ ᱨᱮᱱ ᱜᱤᱫᱽᱨᱟᱹ ᱟᱨ ᱡᱟᱠᱤ ᱮᱴᱟᱜ ᱟᱹᱛᱩ ᱨᱮᱱ ᱟᱨ ᱟᱞᱮ ᱟᱹᱛᱩ ᱨᱮᱱ ᱵᱚᱞ ᱠᱚᱠᱚ ᱠᱷᱮᱞᱳ ᱠᱟᱱ ᱛᱟᱦᱮᱸᱫ᱾ ᱟᱫᱚ ᱧᱮᱞ ᱠᱮᱫ ᱠᱚᱣᱟᱧ, ᱟᱫᱚ ᱤᱧ ᱞᱟᱹᱭ ᱦᱟᱯᱮ ᱱᱚᱸᱰᱮ ᱠᱟᱹᱴᱤᱡ ᱵᱞᱚᱜ ᱛᱚᱨᱟᱧ, ᱫᱮᱞᱟ ᱵᱚᱱ ᱧᱮᱞ ᱧᱚᱜ ᱠᱚᱣᱟ᱾ ᱟᱨ ᱥᱤᱛᱩᱝ ᱨᱮ, ᱟᱨ ᱱᱤᱛᱚᱜ ᱫᱚ ᱪᱮᱛᱟ ᱦᱟᱯ ᱴᱟᱭᱤᱢ ᱧᱚᱜ ᱠᱟᱱ ᱛᱟᱠᱚᱣᱟ, ᱧᱮᱞᱮᱫ ᱠᱚᱣᱟ ᱯᱮ᱾ ᱧᱮᱞᱮᱫ ᱠᱚᱣᱟ ᱯᱮ ᱵᱟᱝᱟ, ᱵᱚᱞ ᱜᱟᱰᱟ ᱥᱮᱫ ᱧᱩᱨ ᱞᱮᱱ ᱛᱟᱦᱮᱸᱫ᱾ ᱟᱫᱚ ᱚᱠᱚᱭᱟᱜ, ᱢᱟᱱᱮ ᱚᱠᱚᱭ ᱜᱩᱞᱮ ᱡᱚᱢ ᱠᱮᱜᱼᱟ? ᱦᱮᱸ, ᱟᱵᱚᱨᱮᱱ ᱠᱚ ᱡᱚᱢ ᱠᱮᱜᱼᱟ ᱠᱚ᱾ ᱛᱚ ᱟᱞᱮ ᱯᱟᱥᱴᱟ ᱨᱮᱱ ᱱᱟᱦᱟᱜ ᱠᱚ ᱡᱚᱢ ᱟᱠᱟᱫ, ᱱᱚᱣᱟ ᱫᱷᱟᱨᱮ ᱟᱞᱮ ᱯᱟᱥᱴᱟ ᱨᱮᱱ ᱫᱚ, ᱟᱨ ᱦᱟᱱᱟ ᱫᱷᱟᱨᱮ ᱫᱚ ᱱᱟᱦᱟᱜ ᱤᱭᱟᱹ ᱨᱮᱱ, ᱡᱟᱠᱤ ᱮᱴᱟᱜ ᱟᱹᱛᱩ ᱨᱮᱱ, ᱦᱟᱱᱟ ᱢᱩᱪᱟᱹᱫ ᱢᱩᱪᱟᱹᱫ ᱱᱚᱣᱟ ᱡᱚ ᱩᱧᱪᱟ ᱯᱮ ᱧᱮᱞᱮᱜᱼᱟ, ᱱᱚᱣᱟ ᱢᱩᱪᱟᱹᱫ, ᱦᱟᱱᱟ ᱢᱩᱪᱟᱹᱫ ᱨᱮᱱ ᱜᱤᱫᱽᱨᱟᱹ ᱠᱟᱱᱟ ᱠᱚ᱾ ᱟᱫᱚ ᱠᱚ ᱦᱮᱡ ᱟᱠᱟᱱᱟ ᱟᱨ ᱥᱤᱛᱩᱝ ᱨᱮ ᱡᱳᱨᱥᱳᱨ ᱠᱚ ᱠᱷᱮᱞᱳ ᱠᱟᱱᱟ ᱠᱚ, ᱧᱮᱞᱮᱫ ᱠᱚᱣᱟ ᱯᱮ᱾ ᱡᱳᱨᱥᱳᱨ ᱠᱚ ᱠᱷᱮᱞᱳ ᱪᱷᱩᱴᱟᱹᱣ ᱠᱟᱱᱟ᱾ ᱟᱨ ᱟᱞᱮ ᱨᱮᱱ ᱦᱚᱸ ᱠᱚᱢ ᱦᱚᱸ ᱵᱟᱝᱟ, ᱠᱤᱱᱛᱩ ᱡᱳᱨᱥᱳᱨ ᱠᱚ ᱪᱟᱹᱞᱩ ᱟᱠᱟᱫ᱾ ᱫᱮᱠᱷᱤᱭᱟ ᱚᱠᱚᱭ ᱱᱟᱦᱟᱜ ᱫᱟᱲᱮᱜ ᱠᱟᱱᱟᱭ, ᱫᱮᱠᱷᱤᱭᱟ ᱧᱮᱞ ᱧᱚᱜ ᱠᱚ᱾ ᱳᱦ, ᱢᱟᱨᱟᱣ ᱠᱟᱜ ᱠᱟᱱᱟᱭ ᱠᱚᱲᱟ ᱛᱟ᱾ ᱵᱚᱞ ᱢᱟ ᱪᱮᱛᱟᱱ ᱪᱮᱛᱟᱱ ᱛᱮᱜᱮ ᱩᱰᱟᱹᱜ ᱠᱟᱱ᱾ ᱢᱟᱨ, ᱢᱟᱨ, ᱥᱩᱴᱤᱝ ᱢᱟᱨ᱾ ᱟᱨᱮ, ᱚᱠᱟ ᱥᱮᱫ ᱛᱷᱤᱭᱟᱹ ᱠᱟᱱᱟ ᱠᱚᱲᱟᱴᱟ? ᱛᱚ ᱥᱤᱛᱩᱝ ᱨᱮ ᱱᱟᱜ ᱠᱚ ᱠᱷᱮᱞᱳᱭᱮᱫᱼᱟ᱾ ᱟᱨ ᱟᱵᱚ ᱫᱚ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱟᱨ ᱱᱟᱦᱟᱜ ᱵᱟᱹᱦᱩ ᱱᱟᱦᱟᱜ ᱚᱸᱰᱮ ᱪᱷᱩᱴᱟᱹᱣ ᱠᱟᱱᱟᱭ ᱚᱲᱟᱜ ᱨᱮ, ᱦᱩᱲᱩ ᱦᱚᱨᱚ ᱠᱟᱜᱼᱟᱭ, ᱥᱤᱛᱩᱝ ᱨᱮ ᱛᱟᱥᱮ ᱠᱟᱱᱟ, ᱟᱭᱳ ᱛᱟᱥᱮ ᱦᱚᱴᱚ ᱠᱟᱜᱼᱟᱭ᱾ ᱫᱮᱞᱟ ᱵᱚᱱ ᱪᱟᱞᱟᱣ ᱧᱚᱜ ᱞᱮᱱ ᱜᱮ᱾ ᱟᱨ ᱠᱟᱹᱴᱤᱡ ᱱᱟᱥᱮᱱᱟᱜ ᱧᱮᱞ ᱵᱟᱲᱟ ᱠᱟᱛᱮ ᱪᱟᱞᱟᱣ ᱦᱩᱭᱩᱜᱼᱟ᱾ ᱫᱮ, ᱠᱟᱛᱮ ᱱᱟᱦᱟᱜ ᱥᱮᱴᱮᱨ ᱦᱩᱭᱱᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱱᱟᱦᱟᱜ ᱡᱚᱢ ᱵᱟᱲᱟ ᱦᱩᱭᱩᱜᱼᱟ ᱫᱩᱥᱨᱟᱹ, ᱟᱨ ᱤᱱᱟᱹ ᱯᱚᱨᱮ ᱨᱮᱥᱴ ᱧᱚᱜ ᱦᱩᱭᱩᱜᱼᱟ᱾ ᱤᱱᱟᱹ ᱯᱚᱨᱮ ᱱᱟᱦᱟᱜ ᱟᱨ ᱜᱚᱰᱟ ᱛᱮ ᱱᱟᱦᱟᱜ ᱪᱟᱞᱟᱣ ᱦᱩᱭᱩᱜᱼᱟ 4 ᱵᱟᱡᱮ, 4ᱴᱟ ᱨᱮ ᱱᱟᱦᱟᱜ ᱩᱰᱩᱠᱚᱜ ᱟᱞᱮ ᱱᱟᱦᱟᱜ᱾ ᱟᱨ ᱱᱤᱛᱚᱜ ᱫᱚ ᱠᱟᱹᱴᱤᱡ ᱫᱟᱠᱟ ᱡᱚᱢ ᱠᱟᱛᱮ ᱨᱮᱥᱴ ᱧᱚᱜ ᱦᱩᱭᱩᱜᱼᱟ, ᱫᱩᱥᱨᱟᱹ ᱫᱟᱠᱟ ᱡᱚᱢ ᱦᱩᱭᱩᱜᱼᱟ᱾ ᱟᱨ ᱫᱮᱞᱟ ᱵᱚᱱ᱾ ᱱᱤᱛᱚᱜ ᱫᱚ ᱱᱟᱦᱟᱜ ᱨᱮᱥᱴ ᱠᱚ ᱱᱟᱦᱟᱜ ᱦᱟᱛᱟᱣ ᱵᱟᱲᱟ ᱦᱩᱭᱱᱟ᱾ ᱟᱨ ᱰᱤᱭᱩᱴᱤ ᱠᱚ ᱪᱟᱞᱟᱣ ᱵᱟᱲᱟ ᱦᱩᱭ ᱞᱮᱱ ᱛᱟᱦᱮᱸᱫ, ᱨᱮᱥᱴ ᱵᱟᱲᱟ ᱠᱟᱛᱮ ᱰᱤᱭᱩᱴᱤ ᱠᱚ ᱪᱟᱞᱟᱣ ᱦᱩᱭ ᱞᱮᱱ ᱛᱟᱦᱮᱸᱫ᱾ ᱟᱨ ᱛᱮᱦᱮᱧ ᱜᱚᱰᱟ ᱥᱮᱫ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ᱾ ᱟᱨ ᱱᱤᱛᱚᱜ ᱱᱟᱦᱟᱜ ᱨᱮᱰᱤ ᱧᱚᱜ ᱠᱟᱱᱟ᱾ ᱟᱨ ᱱᱚᱛᱮ ᱨᱮ ᱱᱟᱦᱟᱜ ᱢᱮᱱᱟᱜ ᱟᱠᱟᱫᱼᱟ ᱡᱟᱠᱤ ᱦᱩᱲᱩ, ᱦᱩᱲᱩ ᱱᱟᱦᱟᱜ ᱢᱮᱱᱟᱜ ᱟᱠᱟᱫᱼᱟ᱾ ᱟᱨ ᱱᱚᱛᱮ ᱫᱚ ᱱᱟᱦᱟᱜ ᱢᱮᱱᱟᱜ ᱟᱠᱟᱫᱼᱟ᱾ ᱟᱨ ᱱᱤᱛᱚᱜ ᱨᱤᱢᱤᱞ ᱨᱤᱢᱤᱞ ᱧᱚᱜ ᱟᱠᱟᱫᱼᱟᱭ ᱱᱟᱦᱟᱜ, ᱫᱟᱜᱟᱭ ᱪᱮᱛᱟ᱾ ᱟᱨ ᱟᱭᱳ ᱱᱚᱛᱮ ᱨᱮ ᱢᱮᱱᱟᱜ ᱟᱠᱟᱫᱮ, ᱡᱚᱜᱮᱜᱼᱟᱭ᱾ ᱟᱨ ᱫᱮᱞᱟ ᱵᱚᱱ᱾ ᱪᱟᱞᱟᱣ ᱞᱮᱱ ᱜᱮ ᱡᱩᱛᱟᱹ ᱥᱟᱵ ᱠᱟᱛᱮᱫ᱾ ᱟᱨ ᱛᱮᱦᱮᱧ ᱫᱚ ᱱᱟᱜ ᱫᱟᱜᱮᱜᱼᱟᱭ ᱱᱟᱥᱮ ᱱᱟᱥᱮ, ᱡᱤᱯᱤᱨ ᱡᱤᱯᱤᱨ ᱱᱟᱜ ᱴᱚᱯ ᱴᱟᱯ ᱮ ᱧᱩᱨᱮᱜᱼᱟ ᱱᱟᱜ᱾ ᱟᱨ ᱛᱮᱦᱮᱧ ᱫᱚ ᱱᱟᱜ ᱟᱞᱮᱭᱟᱜ ᱜᱚᱰᱟ ᱨᱮᱫᱚ ᱱᱟᱜ ᱠᱚᱢ ᱥᱚᱢ ᱜᱮ ᱜᱤᱫᱽᱨᱟᱹ ᱠᱚ ᱦᱮᱡ ᱟᱠᱟᱱᱟ, ᱟᱨ ᱡᱟᱹᱥᱛᱤ ᱦᱚᱸ ᱵᱟᱝ, ᱜᱤᱫᱽᱨᱟᱹ ᱜᱮ ᱱᱟᱜ ᱠᱚ ᱦᱮᱡ ᱟᱠᱟᱱᱟ, ᱡᱟᱹᱥᱛᱤ ᱦᱚᱸ ᱵᱟᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱫᱟᱜ ᱯᱟᱜᱚ ᱮᱢ ᱟᱠᱟᱫ ᱛᱮ ᱚᱱᱟ ᱠᱷᱟᱹᱛᱤᱨ ᱜᱤᱫᱽᱨᱟᱹ ᱠᱚ ᱵᱟᱠᱚ ᱦᱤᱡᱩᱜ ᱠᱟᱱᱟ᱾ ᱟᱨ ᱛᱮᱦᱮᱧ ᱫᱚ ᱱᱟᱜ ᱴᱤᱯ ᱴᱟᱯ ᱮ ᱡᱚᱨᱚᱭᱮᱫ ᱜᱮ ᱛᱮ ᱱᱟᱜ ᱱᱚᱸᱰᱮ ᱱᱟᱜ ᱫᱮᱠᱷᱟᱭ ᱜᱮ᱾ ᱟᱭᱟ, ᱛᱚ ᱥᱟᱱᱟᱢ ᱠᱚ ᱱᱤᱛᱚᱜ ᱫᱚ ᱱᱟᱜ ᱟᱫᱚ ᱠᱷᱮᱲᱚ ᱫᱟᱹᱲ ᱵᱟᱲᱟ ᱧᱚᱜ ᱦᱩᱭᱩᱜᱼᱟ ᱱᱟᱥᱮᱱᱟᱜ᱾ ᱟᱫᱚ ᱛᱷᱤᱭᱟᱹ ᱵᱟᱲᱟ ᱠᱟᱛᱮ ᱚᱲᱟᱜ ᱥᱮᱫ ᱜᱮ ᱱᱟᱜ ᱛᱮᱦᱮᱧ ᱫᱚ ᱱᱟᱜ ᱠᱷᱮᱲᱚ ᱫᱚ ᱱᱟᱜ ᱤᱱᱟᱹᱜ ᱵᱟᱭ ᱦᱩᱭᱩᱜᱼᱟ, ᱜᱤᱫᱽᱨᱟᱹ ᱠᱚ ᱠᱚᱢ ᱜᱮᱭᱟ᱾ ᱟᱨ ᱫᱮᱞᱟ ᱵᱚᱱ ᱛᱷᱤᱭᱟᱹ ᱵᱟᱲᱟ ᱧᱚᱜ ᱞᱮᱜᱮ, ᱤᱱᱟᱹ ᱯᱚᱨᱮ ᱵᱚᱱ ᱱᱟᱜ ᱚᱲᱟᱜ ᱥᱮᱫ ᱵᱚᱱ ᱪᱟᱞᱟᱜᱼᱟ᱾ 5 ᱵᱟᱡᱮ, 5:30 ᱵᱟᱡᱮ ᱦᱩᱭᱩᱜ ᱠᱟᱱᱟ, 6 ᱵᱟᱡᱮ ᱦᱩᱭᱩᱜ ᱠᱟᱱᱟ ᱱᱟᱜ᱾ ᱜᱤᱫᱽᱨᱟᱹ ᱠᱚ ᱱᱟᱜ ᱵᱟᱹᱱᱩᱜ ᱟᱠᱟᱫ ᱠᱚ ᱛᱟᱞᱮᱭᱟ᱾ ᱟᱨ ᱱᱤᱱᱟᱹᱜ ᱜᱮ ᱱᱟᱜ ᱤᱧ ᱨᱚᱲᱟ, ᱫᱮᱞᱟ ᱵᱚᱱ ᱱᱤᱱᱟᱹᱜ ᱜᱮ ᱵᱟᱥᱚᱱ ᱠᱷᱮᱲᱚ ᱧᱮᱞ ᱯᱮ, ᱛᱷᱤᱭᱟᱹ ᱵᱟᱲᱟ ᱧᱮᱞ ᱯᱮ, ᱡᱚᱛᱚ ᱞᱚ ᱪᱟᱵᱟ᱾ ᱛᱚ ᱥᱟᱱᱟᱢ ᱠᱚ ᱱᱚᱸᱰᱮᱱᱟᱜ ᱛᱷᱤᱭᱟᱹ ᱵᱟᱲᱟ ᱧᱚᱜ ᱜᱮᱭᱟ ᱠᱚ᱾ ᱦᱳᱭ, ᱵᱮᱱᱟᱭ᱾ ᱛᱚ ᱛᱷᱤᱭᱟᱹ ᱵᱟᱲᱟ ᱧᱚᱜ ᱜᱮᱭᱟ ᱠᱚ ᱱᱟᱦᱟᱜ᱾ ᱤᱧ ᱦᱚᱸ ᱱᱟᱜ ᱤᱧ ᱛᱷᱤᱭᱟᱹ ᱵᱟᱲᱟ ᱧᱚᱜᱟ᱾ ᱦᱮᱡ ᱦᱩᱭᱱᱟ ᱟᱨ ᱟᱸᱡᱚᱢᱮᱫᱼᱟ ᱯᱮ ᱫᱟᱜᱮᱜᱼᱟ ᱟᱨ ᱵᱟᱦᱨᱮ ᱥᱮᱫ ᱨᱮ ᱫᱟᱜᱮᱜᱼᱟ, ᱫᱟᱜ ᱫᱟᱜ ᱛᱮᱞᱮ ᱫᱟᱹᱲ ᱦᱮᱡ ᱮᱱᱟ᱾ ᱟᱨ ᱫᱷᱩᱯ ᱠᱚ ᱱᱟᱦᱟᱜ ᱚᱸᱰᱮ ᱞᱟᱜᱟᱣ ᱵᱟᱲᱟ ᱦᱩᱭᱱᱟ, ᱵᱚᱸᱜᱟ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱵᱞᱚᱜ ᱫᱚ ᱱᱚᱰᱮ ᱜᱮ ᱱᱟᱦᱟᱜ ᱢᱩᱪᱟᱹᱫᱮᱜᱼᱟ᱾ ᱟᱨ ᱫᱟᱜᱮᱜᱼᱟ ᱪᱮᱫ ᱞᱮᱠᱟ ᱧᱮᱞ ᱧᱚᱜ ᱯᱮ᱾ ᱫᱟᱜᱮᱜᱼᱟ ᱟᱨ ᱚᱛ ᱠᱚ ᱫᱟᱜ ᱪᱟᱵᱟ ᱟᱠᱟᱱᱟ᱾ ᱟᱨ ᱫᱮᱞᱟ, ᱱᱚᱰᱮ ᱜᱮ ᱱᱟᱦᱟᱜ ᱵᱞᱚᱜ ᱫᱚ ᱢᱩᱪᱟᱹᱫ ᱦᱩᱭᱩᱜ ᱠᱟᱱᱟ᱾ ᱵᱞᱚᱜ ᱯᱮ ᱠᱩᱥᱤ ᱠᱮᱫ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱵᱟᱭ ᱵᱟᱭ, ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾